ᱠᱚᱵᱤᱛᱟ ᱨᱮᱱᱟᱜ ᱥᱤᱨᱥᱚᱠ ᱠᱟᱱᱟ ᱵᱟᱞᱮ ᱩᱢᱮᱨ ᱨᱮ ᱵᱟᱯᱞᱟ, ᱡᱟᱦᱟᱸᱭ ᱫᱚᱭ ᱚᱞ ᱠᱟᱫᱟ ᱵᱟᱨᱟᱫᱟᱥᱤ 2 ᱨᱟᱡᱽᱜᱚᱲ ᱨᱮᱱ ᱵᱤᱡᱚᱭ ᱢᱩᱨᱢᱩ, ᱦᱟᱞ ᱥᱟᱣᱩᱛᱷ ᱠᱳᱨᱤᱭᱟ ᱨᱮ ᱦᱮᱱᱟᱭ ᱛᱟᱵᱚᱱᱟ᱾ ᱵᱟᱞᱮ ᱩᱢᱮᱨ ᱨᱮ ᱵᱟᱯᱞᱟ᱾ ᱵᱟᱞᱮ ᱜᱮᱭᱟ ᱵᱟᱦᱟ ᱪᱮᱫᱟᱜ ᱮᱢ ᱥᱤᱫ ᱫᱟ ᱛᱤ ᱛᱮ? ᱵᱟᱞᱮ ᱜᱮᱭᱟ ᱵᱟᱦᱟ ᱪᱮᱫᱟᱜ ᱮᱢ ᱥᱤᱫ ᱫᱟ ᱛᱤ ᱛᱮ? ᱵᱟᱞᱮ ᱜᱮᱭᱟ ᱦᱚᱲᱢᱚ ᱪᱮᱫᱟᱜ ᱮᱢ ᱞᱚᱜᱚᱱᱚᱜ ᱠᱟᱱᱟ ᱵᱟᱯᱞᱟ? ᱮ ᱵᱟ ᱮ ᱟᱭᱳ, ᱮ ᱵᱟ ᱮ ᱟᱭᱳ, ᱟᱸᱡᱚᱢ ᱛᱟᱭ ᱵᱮᱱ ᱩᱱᱤᱭᱟᱜ ᱠᱟᱛᱷᱟ᱾ ᱠᱷᱤᱞᱰᱩ ᱮᱱᱮᱡ ᱩᱢᱮᱨ ᱨᱮ ᱜᱷᱟᱨᱚᱸᱡᱽ ᱨᱮᱱᱟᱜ ᱩᱱᱤ ᱪᱮᱛᱟᱱ ᱨᱮ ᱵᱷᱟᱨ ᱪᱮᱫᱟᱜ? ᱠᱟᱹᱯᱤ ᱠᱚᱞᱚᱢ ᱥᱟᱵ ᱛᱤᱨᱮ, ᱠᱟᱹᱯᱤ ᱠᱚᱞᱚᱢ ᱥᱟᱵ ᱛᱤᱨᱮ, ᱥᱤᱸᱫᱩᱨ ᱟᱨ ᱢᱮᱲᱦᱮᱫ ᱥᱟᱠᱟᱢ ᱪᱮᱫᱟᱜ? ᱚᱞᱚᱜ ᱯᱟᱲᱦᱟᱜ ᱩᱢᱮᱨ ᱨᱮ ᱮ ᱢᱟᱹᱭ ᱞᱟᱦᱟ ᱛᱟᱭᱚᱢ ᱡᱟᱶᱟᱭ ᱪᱮᱫᱟᱜ? 14 ᱵᱚᱪᱷᱚᱨ ᱨᱮᱱ ᱦᱚᱯᱚᱱ ᱮᱨᱟ ᱞᱟᱡ ᱨᱮ ᱜᱤᱫᱽᱨᱟᱹᱭ ᱟᱹᱥᱩᱞᱮᱭᱟ᱾ ᱟᱡ ᱜᱮᱭ ᱧᱮᱞᱚᱜ ᱜᱤᱫᱽᱨᱟᱹ ᱞᱮᱠᱟ, ᱮᱱᱦᱚᱸ ᱩᱱᱤ ᱟᱭᱳᱣᱟᱜ ᱩᱯᱨᱩᱢᱮ ᱧᱟᱢᱟ᱾ ᱵᱟᱞᱮ ᱦᱚᱲᱢᱚ ᱨᱮ ᱜᱤᱫᱽᱨᱟᱹ ᱡᱟᱱᱟᱢ ᱨᱮᱱᱟᱜ ᱦᱟᱹᱥᱩ, ᱵᱟᱞᱮ ᱢᱚᱱ ᱨᱮ ᱜᱩᱱᱟᱹᱱ ᱪᱤᱱᱛᱟ ᱨᱮᱱᱟᱜ ᱦᱟᱢᱟᱞ᱾ ᱵᱟᱝ ᱫᱚᱭᱮᱢ ᱵᱩᱡᱷᱟᱹᱣ ᱟᱭᱳ ᱦᱩᱭᱩᱜ ᱨᱮᱱᱟᱜ ᱠᱟᱹᱨᱤᱜᱚᱞ, ᱵᱟᱝ ᱫᱚᱭᱮᱢ ᱵᱩᱡᱷᱟᱹᱣ ᱡᱤᱭᱚᱱ ᱨᱮᱱᱟᱜ ᱠᱷᱮᱞᱳᱰ᱾ ᱮ ᱢᱟᱹᱭ, ᱟᱞᱚᱢ ᱵᱟᱹᱜᱤᱭᱟ ᱥᱠᱩᱞ ᱪᱟᱞᱟᱜ, ᱩᱰᱩᱝᱚᱜ ᱦᱩᱭᱩᱜ ᱛᱟᱢᱟ ᱛᱤᱦᱤᱧ ᱠᱷᱚᱱᱟᱜ᱾ ᱮ ᱢᱟᱹᱭ, ᱟᱞᱚᱭᱮᱢ ᱞᱚᱜᱚᱱᱚᱜᱼᱟ ᱵᱟᱯᱞᱟ, ᱛᱤᱸᱜᱩ ᱠᱮᱴᱮᱡ ᱛᱟᱢ ᱟᱢᱟᱜ ᱠᱟᱴᱟ᱾ ᱠᱟᱹᱱᱩᱱᱮ ᱢᱮᱱᱟ 20 ᱵᱚᱪᱷᱚᱨ ᱛᱟᱭᱚᱢ, ᱵᱤᱜᱽᱜᱟᱱᱮ ᱢᱮᱱᱟ ᱦᱚᱲᱢᱚ ᱠᱮᱴᱮᱡ ᱠᱟᱛᱮ, ᱫᱷᱚᱨᱚᱢᱮ ᱢᱮᱱᱟ ᱚᱱᱭᱟᱭ ᱵᱟᱝ ᱠᱟᱛᱮ᱾ ᱮ ᱢᱟᱹᱭ, ᱟᱢ ᱫᱚ ᱪᱮᱫᱟᱜ ᱟᱠᱵᱟᱠ? ᱡᱟᱱᱟᱢ ᱚᱲᱟᱜ ᱵᱟᱹᱜᱤ ᱠᱟᱛᱮ ᱡᱟᱶᱟᱭ ᱚᱲᱟᱜ ᱨᱮᱱᱟᱜ ᱜᱷᱟᱨᱚᱸᱡᱽ, ᱡᱟᱱᱟᱢ ᱚᱲᱟᱜ ᱵᱟᱹᱜᱤ ᱠᱟᱛᱮ ᱡᱟᱶᱟᱭ ᱚᱲᱟᱜ ᱨᱮᱱᱟᱜ ᱜᱷᱟᱨᱚᱸᱡᱽ᱾ ᱮ ᱢᱟᱹᱭ, ᱟᱢᱮᱢ ᱜᱩᱱᱟᱹᱱ ᱠᱟᱱ ᱠᱷᱚᱱ ᱦᱟᱨᱚᱱ ᱜᱮᱭᱟ᱾ ᱚᱱᱟᱛᱮ ᱟᱞᱚᱭᱮᱢ ᱞᱚᱜᱚᱱᱚᱜᱼᱟ ᱵᱟᱞᱮ ᱩᱢᱮᱨ ᱨᱮ ᱵᱟᱯᱞᱟ᱾ ᱟᱹᱰᱤ ᱟᱭᱢᱟ ᱥᱟᱨᱦᱟᱣ᱾